ᱫᱷᱤᱨᱮ ᱫᱷᱤᱨᱮ ᱵᱷᱤᱲᱚᱜ ᱠᱟᱱ ᱜᱮᱭᱟ, ᱱᱤᱛ ᱴᱟᱭᱤᱢ ᱦᱩᱭᱩᱜ᱾ ᱟᱨ ᱱᱩᱠᱩ ᱤᱧᱟᱹᱜ ᱜᱟᱹᱰᱤ ᱠᱚ ᱜᱷᱮᱨᱟᱣ ᱠᱟᱫᱟ᱾ ᱱᱚᱜᱼᱚᱸᱰᱮ ᱱᱤᱛ ᱫᱚ ᱢᱮᱱ ᱪᱚᱠ ᱨᱮ ᱦᱮᱡ ᱦᱩᱭ ᱮᱱᱟ᱾ ᱱᱚᱜᱼᱚᱭ ᱠᱟᱡᱟᱠ ᱱᱚᱣᱟ ᱠᱚᱨᱮ ᱠᱚ ᱟᱹᱠᱷᱨᱤᱧ ᱮᱫᱟ᱾ ᱱᱚᱜᱼᱚᱭ ᱱᱚᱛᱮ ᱠᱷᱚᱱ ᱯᱮ ᱧᱮᱞᱟ, ᱱᱚᱜᱼᱚᱭ ᱫᱷᱤᱨᱮ ᱫᱷᱤᱨᱮ ᱯᱚᱭᱥᱟ ᱦᱮᱱᱟᱜᱼᱟ᱾ ᱱᱚᱣᱟ ᱱᱩᱭ ᱧᱩᱛᱩᱢ ᱛᱮᱜᱮ ᱢᱮᱞᱟ ᱫᱚ ᱞᱟᱜᱟᱜ ᱛᱮ᱾ ᱡᱚᱦᱟᱨ ᱜᱮ ᱥᱟᱱᱟᱢ ᱠᱚ, ᱱᱚᱣᱟ ᱮᱥ ᱮᱢ ᱨᱚᱢ ᱤᱭᱩᱴᱤᱭᱩᱵ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱤᱦᱤᱧ ᱦᱮᱡ ᱦᱩᱭ ᱠᱟᱱᱟ ᱜᱟᱱᱫᱷᱤ ᱢᱮᱞᱟ, ᱟᱨ ᱱᱚᱰᱮ ᱫᱚ ᱫᱚᱥᱟᱨ ᱫᱤᱱ ᱦᱮᱡ ᱦᱩᱭ ᱠᱟᱱᱟ, ᱟᱨ ᱛᱤᱦᱤᱧ ᱫᱚ ᱦᱩᱭᱩᱜ ᱠᱟᱱᱟ 27 ᱛᱟᱹᱨᱤᱠᱷ, ᱟᱨ ᱛᱤᱦᱤᱧᱟᱜ ᱵᱷᱤᱲ ᱵᱚ ᱧᱮᱞᱟ᱾ ᱪᱮᱫᱟᱜ ᱥᱮ ᱢᱮᱱ ᱫᱟᱠᱚ ᱥᱤᱧ ᱥᱤᱧ ᱜᱮ ᱞᱟᱜᱟᱜᱼᱟ ᱢᱮᱞᱟ, ᱪᱮᱫᱟᱜ ᱧᱤᱫᱟᱹ ᱵᱮᱲᱟ ᱫᱚ ᱵᱟᱝ ᱞᱟᱜᱟᱜᱼᱟ᱾ ᱡᱳᱨ ᱠᱮ ᱡᱳᱨ 7-8 ᱵᱟᱡᱟ ᱫᱷᱟᱹᱵᱤᱡ ᱜᱮ ᱞᱟᱜᱟᱜᱼᱟ᱾ ᱟᱫᱚ ᱚᱱᱟᱜᱮ ᱦᱮᱡ ᱦᱩᱭ ᱠᱟᱱᱟ, ᱧᱮᱞ ᱦᱩᱭᱩᱜᱼᱟ ᱡᱮ ᱛᱤᱱᱟᱹᱜ ᱵᱷᱤᱲ ᱠᱟᱱᱟ᱾ ᱱᱤᱛ ᱫᱚ ᱢᱮᱞᱟ ᱵᱷᱤᱛᱨᱤ ᱥᱮᱫ ᱵᱚᱞᱚ ᱦᱩᱭᱩᱜ ᱠᱟᱱᱟ, ᱢᱮᱞᱟ ᱵᱷᱤᱛᱨᱤ ᱥᱮᱫ ᱵᱚ ᱧᱮᱞᱟ ᱪᱮᱫ ᱞᱮᱠᱟ ᱵᱷᱤᱲ ᱦᱮᱱᱟᱜᱼᱟ᱾ ᱱᱚᱜᱼᱚᱭ ᱱᱚᱣᱟᱴᱟᱜ ᱜᱟᱹᱞᱤ, ᱯᱷᱟᱥᱴ ᱜᱟᱹᱞᱤ ᱨᱮ ᱵᱚᱞᱚ ᱦᱩᱭᱩᱜ ᱠᱟᱱᱟ᱾ ᱯᱷᱟᱥᱴ ᱜᱟᱹᱞᱤ ᱨᱮ ᱵᱷᱤᱲ ᱱᱚᱜᱼᱚᱭ ᱫᱷᱤᱨᱮ ᱫᱷᱤᱨᱮ ᱵᱷᱤᱲᱚᱜ ᱠᱟᱱ ᱜᱮᱭᱟ᱾ ᱱᱤᱛ ᱴᱟᱭᱤᱢ ᱦᱩᱭᱩᱜ ᱠᱟᱱᱟ 5ᱴᱟ, 5 ᱵᱟᱡᱟᱜ ᱠᱟᱱᱟ᱾ ᱛᱤᱦᱤᱧ ᱫᱚ ᱦᱩᱭᱩᱜ ᱠᱟᱱᱟ, ᱦᱚᱞᱟ ᱠᱷᱚᱱ ᱞᱟᱜᱟᱣ ᱠᱟᱱᱟ ᱢᱮᱞᱟ, ᱛᱤᱦᱤᱧ ᱫᱚ ᱥᱮᱠᱮᱱᱰ ᱫᱤᱱ ᱦᱩᱭᱩᱜ ᱠᱟᱱᱟ᱾ ᱟᱨ ᱛᱤᱦᱤᱧᱟᱜ ᱵᱷᱤᱲ ᱵᱚ ᱧᱮᱞ ᱫᱟᱲᱮᱭᱟᱜ ᱠᱟᱱᱟ ᱱᱚᱣᱟ 5 ᱵᱟᱡᱟᱜ ᱨᱮ᱾ ᱱᱚᱜᱼᱚᱭ ᱱᱚᱣᱟ ᱠᱚᱨᱮ ᱜᱤᱫᱽᱨᱟᱹ ᱠᱚ ᱫᱮᱡ ᱵᱟᱲᱟᱭ ᱠᱟᱱᱟ᱾ ᱱᱚᱰᱮ ᱠᱚᱢ ᱧᱚᱜ ᱜᱮ ᱜᱤᱫᱽᱨᱟᱹ ᱦᱮᱱᱟᱜ ᱠᱚᱣᱟ᱾ ᱟᱨ ᱱᱚᱛᱮ ᱫᱚ ᱠᱷᱟᱹᱞᱤ ᱜᱤᱫᱽᱨᱟᱹ ᱫᱚᱱᱟᱜ ᱠᱚ ᱫᱚᱦᱚ ᱠᱟᱫᱟ, ᱱᱚᱛᱮ ᱫᱚ ᱠᱷᱟᱹᱞᱤ ᱜᱤᱫᱽᱨᱟᱹ ᱫᱚᱱᱟᱜ ᱠᱟᱱᱟ᱾ ᱱᱚᱰᱮ ᱠᱚ ᱫᱚᱱ ᱫᱟ ᱵᱟᱨ ᱡᱟᱭᱜᱟ ᱨᱮ, ᱟᱨ ᱱᱚᱰᱮ ᱜᱤᱫᱽᱨᱟᱹ ᱠᱚ ᱫᱮᱡ ᱠᱟᱱᱟ, ᱱᱩᱠᱩ ᱯᱮ ᱧᱮᱞ ᱫᱟᱲᱮᱭᱟᱠᱚ ᱠᱟᱱᱟ᱾ ᱟᱨ ᱱᱚᱛᱮ ᱱᱚᱜᱼᱚᱸᱰᱮ ᱢᱤᱫᱴᱮᱱ ᱞᱟᱹᱣᱠᱟᱹ ᱦᱮᱱᱟᱜᱼᱟ, ᱪᱷᱳᱴᱟ ᱞᱟᱹᱣᱠᱟᱹ᱾ ᱱᱚᱜᱼᱚᱭ ᱱᱚᱰᱮ ᱵᱟᱨᱭᱟ ᱜᱤᱫᱽᱨᱟᱹ ᱠᱤᱱ ᱫᱮᱡ ᱠᱟᱱᱟ᱾ ᱟᱨ ᱱᱚᱰᱮ ᱢᱤᱫᱴᱮᱱ ᱞᱟᱹᱴᱩ ᱞᱟᱹᱣᱠᱟᱹ ᱦᱮᱱᱟᱜᱼᱟ ᱱᱚᱰᱮ ᱞᱟᱦᱟᱨᱮ, ᱱᱚᱰᱮ ᱠᱚᱴᱤ ᱠᱚ ᱫᱮᱡ ᱠᱟᱱᱟ᱾ ᱱᱚᱛᱮ ᱞᱟᱦᱟ ᱥᱮᱫ ᱤᱧ ᱤᱫᱤᱭᱮᱫ ᱯᱮᱭᱟ, ᱚᱱᱛᱮᱧ ᱩᱫᱩᱜ ᱟᱯᱮ ᱠᱟᱱᱟ᱾ ᱱᱚᱜᱼᱚᱭ ᱱᱚᱰᱮ ᱯᱮ ᱧᱮᱞᱮᱫ ᱠᱚᱣᱟ ᱱᱩᱠᱩ, ᱟᱹᱣᱨᱤ ᱪᱟᱹᱞᱩᱜᱼᱟ ᱱᱚᱣᱟ ᱞᱟᱹᱣᱠᱟᱹ ᱫᱚ ᱮᱠᱷᱚᱱ᱾ ᱫᱮᱡ ᱠᱟᱱᱟ ᱠᱚ, ᱠᱷᱟᱹᱞᱤ ᱫᱮᱡᱚᱜ ᱠᱟᱱᱟ ᱠᱚ᱾ ᱟᱨ ᱱᱚᱣᱟ ᱫᱚᱱᱟᱜ ᱠᱚ ᱱᱚᱜᱼᱚᱭ ᱱᱚᱰᱮ ᱢᱳᱢᱳᱡᱽ ᱫᱚᱠᱟᱱ ᱢᱮᱱᱟᱜᱼᱟ ᱢᱤᱫᱴᱮᱱ᱾ ᱟᱨ ᱱᱩᱠᱩ ᱤᱧᱟᱹᱜ ᱜᱟᱹᱰᱤ ᱠᱚ ᱜᱷᱮᱨᱟᱣ ᱠᱟᱫᱟ, ᱱᱩᱠᱩ ᱯᱮ ᱧᱮᱞ ᱫᱟᱲᱮᱭᱟᱠᱚ ᱠᱟᱱᱟ, ᱫᱚᱢᱮ ᱠᱚ ᱜᱷᱮᱨᱟᱣ ᱠᱟᱫᱟ᱾ ᱟᱨ ᱱᱚᱰᱮ ᱵᱨᱮᱠ ᱰᱟᱱᱥ ᱦᱮᱱᱟᱜᱼᱟ, ᱱᱚᱣᱟ ᱟᱹᱣᱨᱤ ᱪᱟᱹᱞᱩᱜᱼᱟ ᱵᱨᱮᱠ ᱰᱟᱱᱥ ᱦᱚᱸ᱾ ᱟᱨ ᱩᱥᱠᱮ ᱵᱟᱫ ᱞᱟᱦᱟ ᱥᱮᱫ ᱵᱚ ᱪᱟᱞᱟᱜᱼᱟ, ᱚᱱᱛᱮ ᱱᱚᱣᱟ ᱠᱚᱨᱮ ᱜᱤᱫᱽᱨᱟᱹ ᱠᱚᱣᱟᱜ ᱫᱚᱱᱟᱜ ᱠᱚ ᱦᱮᱱᱟᱜᱼᱟ᱾ ᱱᱚᱛᱮ ᱱᱚᱜᱼᱚᱭ ᱱᱤᱛ ᱵᱷᱤᱲᱚᱜ ᱠᱟᱱᱟ, ᱛᱷᱚᱲᱟ ᱛᱷᱚᱲᱟ ᱵᱷᱤᱲᱚᱜ ᱠᱟᱱᱟ ᱱᱤᱛ ᱫᱚ᱾ ᱮᱞᱟᱝ ᱧᱚᱜ ᱨᱮᱞᱤᱧ ᱦᱮᱡ ᱠᱟᱱ ᱛᱟᱦᱮᱸᱫ, ᱮᱞᱟᱝ ᱫᱚ ᱤᱱᱟᱹᱜ ᱵᱷᱤᱲ ᱵᱟᱝ ᱛᱟᱦᱮᱸ ᱠᱟᱱᱟ, ᱱᱤᱛ ᱫᱚ ᱫᱷᱤᱨᱮ ᱫᱷᱤᱨᱮ ᱵᱷᱤᱲᱚᱜ ᱠᱟᱱᱟ᱾ ᱟᱨ ᱱᱚᱛᱮ ᱨᱮ ᱱᱚᱜᱼᱚᱭ ᱴᱨᱮᱱ ᱦᱮᱱᱟᱜᱼᱟ, ᱴᱨᱮᱱ ᱱᱚᱣᱟ ᱦᱚᱸ ᱟᱹᱣᱨᱤ ᱠᱚ ᱫᱮᱡᱚᱜᱼᱟ, ᱱᱤᱛ ᱜᱮ ᱱᱚᱜᱼᱚᱭ ᱠᱚ ᱥᱴᱟᱨᱴ ᱫᱟ ᱦᱟᱸᱜ᱾ ᱟᱨ ᱱᱚᱛᱮ ᱨᱮ ᱞᱟᱹᱴᱩ ᱪᱟᱨᱠᱷᱟ ᱦᱮᱱᱟᱜᱼᱟ, ᱱᱚᱣᱟ ᱫᱚ ᱟᱹᱣᱨᱤ ᱠᱚ ᱯᱷᱤᱴᱤᱝᱟ ᱛᱮᱦᱮᱧ ᱦᱚᱸ, ᱜᱟᱯᱟ ᱛᱮ ᱥᱟᱭᱮᱫ ᱠᱚ ᱯᱷᱤᱴᱤᱝᱟ ᱱᱚᱣᱟ ᱫᱚ᱾ ᱱᱚᱜᱼᱚ ᱱᱚᱝᱠᱟᱛᱮ ᱥᱟᱢᱟᱱ ᱠᱚ ᱫᱚᱦᱚ ᱠᱟᱫᱟ, ᱱᱚᱜᱼᱚᱭ ᱱᱚᱣᱟ ᱠᱚ ᱥᱟᱢᱟᱱ ᱠᱚ ᱞᱟᱜᱟᱣᱟ ᱦᱟᱸᱜ᱾ ᱟᱨ ᱱᱚᱛᱮ ᱱᱚᱜᱼᱚᱭ ᱱᱚᱣᱟᱴᱟᱜ ᱜᱟᱹᱞᱤ ᱵᱚ ᱪᱟᱞᱟᱜᱼᱟ, ᱱᱚᱣᱟ ᱡᱚᱢᱟᱜ ᱜᱟᱹᱞᱤ ᱠᱟᱱᱟ, ᱱᱚᱣᱟ ᱫᱚ ᱡᱚᱢᱟᱜ ᱜᱮ ᱡᱟᱫᱟ ᱦᱮᱱᱟᱜᱼᱟ ᱱᱚᱣᱟ ᱜᱟᱹᱞᱤ ᱨᱮᱫᱚ᱾ ᱩᱥᱠᱮ ᱵᱟᱫ ᱵᱚ ᱧᱮᱞᱟ ᱱᱚᱛᱮ᱾ ᱱᱚᱰᱮ ᱫᱚ ᱟᱠᱟᱣᱟᱜ ᱠᱚ ᱫᱚᱦᱚ ᱠᱟᱫᱟ, ᱡᱟᱦᱟᱸᱭ ᱠᱚ ᱟᱠᱟ ᱫᱟᱲᱮ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱰᱮ᱾ ᱵᱟᱝ ᱠᱚ ᱟᱠᱟᱜ ᱠᱟᱱᱟ ᱚᱠᱚᱭ ᱜᱮ᱾ 50 ᱴᱟᱠᱟ ᱮᱱᱴᱨᱤ ᱯᱷᱤᱥ ᱠᱚ ᱫᱚᱦᱚ ᱠᱟᱫᱟ, ᱚᱱᱟᱛᱮ ᱵᱟᱝ ᱠᱚ ᱟᱠᱟᱜ ᱠᱟᱱᱟ ᱱᱚᱰᱮ᱾ ᱡᱟᱦᱟᱸᱭ ᱠᱚ ᱟᱠᱟ ᱫᱟᱲᱮ, ᱱᱚᱜᱼᱚᱭ 2 ᱢᱤᱱᱤᱴ ᱡᱟᱦᱟᱸᱭ ᱟᱠᱟᱜᱼᱟᱭ, ᱩᱱᱤ ᱫᱚ 1000 ᱴᱟᱠᱟ ᱧᱟᱢᱟᱭ᱾ ᱡᱟᱫᱟ ᱜᱮ ᱨᱮᱴ ᱠᱚ ᱫᱚᱦᱚ ᱠᱟᱫᱟ, ᱚᱱᱟᱛᱮ ᱵᱟᱝ ᱠᱚ ᱟᱠᱟᱜ ᱠᱟᱱᱟ ᱚᱠᱚᱭ ᱜᱮ᱾ ᱚᱠᱟᱴᱟᱜ ᱫᱚᱠᱟᱱ ᱠᱟᱱᱟ? ᱱᱚᱜᱼᱚᱭ ᱱᱚᱛᱮ ᱠᱚ ᱫᱚᱠᱟᱱ, ᱱᱚᱣᱟ ᱪᱷᱳᱞᱟ ᱵᱷᱚᱴᱚᱨ ᱠᱚ ᱫᱚᱠᱟᱱ ᱠᱚ ᱞᱟᱜᱟᱣ ᱠᱟᱫᱟ᱾ ᱱᱚᱜᱼᱚᱭ ᱞᱟᱭᱤᱴ ᱠᱚᱠᱚ ᱡᱟᱞᱟᱣ ᱠᱮᱫᱟ ᱱᱤᱛ ᱫᱚ, ᱱᱤᱛ ᱠᱚ ᱡᱟᱞᱟᱣ ᱠᱮᱫᱟ᱾ ᱟᱨ ᱛᱤᱦᱤᱧ ᱜᱮᱠᱚ ᱩᱫᱽᱜᱷᱟᱴᱚᱱ ᱫᱟ ᱱᱚᱣᱟ ᱠᱚᱫᱚ, ᱚᱱᱟᱛᱮ ᱱᱚᱜᱼᱚᱭ ᱥᱟᱢᱟᱱ ᱠᱚ ᱴᱷᱤᱠ ᱴᱷᱤᱠ ᱧᱮᱞᱚᱜ ᱠᱟᱱᱟ ᱛᱤᱦᱤᱧ ᱫᱚ᱾ ᱜᱟᱯᱟ ᱠᱷᱚᱱ ᱫᱚ ᱥᱚᱵ ᱫᱷᱟᱱᱫᱟ᱾ ᱟᱨ ᱱᱚᱰᱮ ᱡᱤᱞᱟᱯᱤ ᱫᱚᱠᱟᱱ ᱱᱚᱰᱮ ᱦᱮᱱᱟᱜᱼᱟ ᱢᱤᱫᱴᱮᱱ, ᱱᱚᱜᱼᱚᱭ ᱡᱤᱞᱟᱯᱤ ᱫᱚᱠᱟᱱ᱾ ᱟᱨ ᱱᱚᱣᱟᱴᱟᱜ ᱜᱟᱹᱞᱤ ᱵᱚᱞᱚᱜ ᱦᱩᱭᱩᱜ ᱠᱟᱱᱟ, ᱱᱚᱣᱟᱴᱟᱜ ᱜᱟᱹᱞᱤ ᱨᱮᱭᱟᱜ ᱫᱚᱠᱟᱱ ᱫᱚᱠᱚ ᱠᱚᱢᱯᱞᱤᱴ ᱠᱟᱜ ᱜᱮᱭᱟ᱾ ᱱᱚᱜᱼᱚᱸᱰᱮ ᱵᱟᱨᱭᱟ ᱫᱚᱠᱟᱱ ᱠᱷᱟᱹᱞᱤ, ᱱᱚᱜᱼᱚᱸᱰᱮ ᱢᱤᱫᱴᱮᱱ ᱫᱚᱠᱟᱱ ᱵᱟᱠᱚ ᱠᱚᱢᱯᱞᱤᱴ ᱠᱟᱫᱟ, ᱵᱟᱫ ᱵᱟᱹᱠᱤ ᱱᱚᱜᱼᱚ ᱱᱤᱭᱟᱹ ᱠᱚ ᱫᱚᱠᱟᱱ ᱫᱚ ᱥᱚᱵ ᱠᱚᱢᱯᱞᱤᱴ ᱜᱮᱭᱟ᱾ ᱱᱚᱜᱼᱚᱭ ᱯᱮ ᱧᱮᱞ ᱮᱫᱟ ᱱᱚᱣᱟ ᱫᱚᱠᱟᱱ ᱱᱚᱝᱠᱟᱛᱮ᱾ ᱱᱚᱰᱮ ᱡᱚᱢᱟᱜ ᱫᱚᱠᱟᱱ, ᱱᱚᱜᱼᱚᱭ ᱡᱚᱢᱟᱜ ᱫᱚᱠᱟᱱ, ᱞᱮᱠᱤᱱ ᱡᱚᱢ ᱵᱟᱞᱟ ᱵᱟᱹᱱᱩᱭᱟ, ᱟᱹᱠᱷᱨᱤᱧ ᱵᱟᱞᱟ ᱵᱟᱹᱱᱩᱭᱟ, ᱚᱠᱟ ᱥᱮᱫ ᱪᱟᱞᱟᱣ ᱠᱟᱱᱟᱭ ᱚᱱᱛᱮ᱾ ᱱᱚᱜᱼᱚᱸᱰᱮ ᱱᱤᱛ ᱫᱚ ᱢᱮᱱ ᱪᱚᱠ ᱨᱮ ᱦᱮᱡ ᱦᱩᱭᱱᱟ᱾ ᱟᱨ ᱢᱮᱱ ᱪᱚᱠ ᱨᱮ ᱛᱤᱸᱜᱩ ᱠᱟᱛᱮ ᱩᱫᱩᱜ ᱟᱯᱮ ᱠᱟᱱᱟ ᱢᱮᱱ ᱪᱚᱠ ᱨᱮᱭᱟᱜ ᱪᱮᱫ ᱞᱮᱠᱟ ᱵᱷᱤᱲ ᱦᱮᱱᱟᱜᱼᱟ ᱱᱚᱛᱮ᱾ ᱱᱚᱛᱮ ᱠᱷᱚᱱ ᱱᱚᱜᱼᱚᱭ ᱴᱷᱤᱠ ᱜᱮ ᱦᱚᱲ ᱠᱚ ᱦᱤᱡᱩᱜ ᱠᱟᱱ ᱜᱮᱭᱟ ᱠᱚ ᱱᱚᱛᱮ ᱠᱷᱚᱱ, ᱱᱚᱛᱮ ᱠᱷᱚᱱ ᱦᱚᱸ ᱱᱚᱣᱟᱴᱟᱜ ᱜᱟᱹᱞᱤ ᱦᱚᱸ ᱵᱷᱤᱲ ᱜᱮᱭᱟ, ᱱᱚᱣᱟᱴᱟᱜ ᱨᱳᱰ ᱦᱚᱸ᱾ ᱟᱨ ᱱᱚᱛᱮᱱᱟᱜ ᱨᱳᱰ ᱦᱚᱸ ᱵᱷᱤᱲ ᱜᱮᱭᱟ᱾ ᱟᱨ ᱱᱚᱛᱮᱱᱟᱜ ᱫᱚ ᱛᱷᱚᱲᱟ ᱠᱷᱟᱹᱞᱤ ᱧᱚᱜ ᱜᱮ ᱦᱮᱱᱟᱜᱼᱟ, ᱦᱤᱡᱩᱜ ᱠᱟᱱᱟ ᱠᱚ ᱱᱤᱛ ᱫᱷᱤᱨᱮ ᱫᱷᱤᱨᱮ ᱦᱚᱲ᱾ ᱟᱨ ᱱᱚᱝᱠᱟᱛᱮ ᱱᱚᱣᱟᱴᱟᱜ ᱜᱟᱹᱞᱤ ᱛᱮᱞᱤᱧ ᱪᱟᱞᱟᱜᱼᱟ ᱱᱤᱛ ᱫᱚ, ᱱᱚᱣᱟᱴᱟᱜ ᱜᱟᱹᱞᱤ ᱜᱟᱹᱞᱤ ᱛᱮ᱾ ᱱᱚᱰᱮ ᱠᱷᱟᱡᱟ ᱫᱚᱠᱟᱱᱤᱧ ᱩᱫᱩᱜ ᱟᱯᱮ ᱠᱟᱱᱟ᱾ ᱱᱚᱜᱼᱚᱭ ᱠᱷᱟᱡᱟ ᱱᱚᱣᱟ ᱠᱚᱨᱮ ᱠᱚ ᱟᱹᱠᱷᱨᱤᱧ ᱮᱫᱟ᱾ ᱱᱚᱜᱼᱚᱭ ᱵᱟᱱᱟᱨ ᱨᱮᱰᱤ ᱠᱟᱫᱟ ᱠᱚ ᱥᱚᱵ ᱠᱷᱟᱡᱟ ᱜᱮ᱾ ᱱᱚᱰᱮ ᱢᱤᱫᱴᱮᱡ ᱠᱷᱟᱡᱟ ᱫᱚᱠᱟᱱ ᱢᱮᱱᱟᱜᱼᱟ᱾ ᱱᱚᱜᱼᱚᱭ ᱟᱨ ᱩᱥᱠᱮ ᱵᱟᱫ ᱱᱚᱛᱮ ᱞᱟᱦᱟ ᱥᱮᱫ ᱪᱟᱞᱟᱜ ᱠᱟᱱᱟ᱾ ᱱᱚᱰᱮ ᱜᱟᱹᱰᱤ ᱫᱚᱠᱟᱱ ᱠᱚ, ᱱᱚᱜᱼᱚᱭ ᱠᱟᱹᱴᱤᱡ ᱜᱤᱫᱽᱨᱟᱹ ᱜᱟᱹᱰᱤ, ᱞᱟᱹᱴᱩ ᱞᱟᱹᱴᱩ ᱜᱟᱹᱰᱤ ᱠᱚ ᱟᱹᱜᱩ ᱠᱟᱫᱟ ᱱᱚᱜᱼᱚᱭ᱾ ᱟᱨ ᱱᱚᱰᱮ ᱢᱟᱹᱪᱤ ᱠᱚ ᱦᱮᱱᱟᱜᱼᱟ, ᱱᱚᱣᱟ ᱫᱩᱲᱩᱵᱟᱜ ᱠᱚ᱾ ᱱᱚᱛᱮ ᱫᱚ ᱪᱤᱠᱮᱱ ᱯᱚᱠᱚᱲᱟ ᱠᱚ ᱪᱷᱟᱠᱟᱣ ᱠᱟᱫᱟ ᱱᱚᱣᱟᱴᱟᱜ ᱜᱟᱹᱞᱤ ᱨᱮᱫᱚ᱾ ᱱᱚᱣᱟᱴᱟᱜ ᱜᱟᱹᱞᱤ ᱨᱮᱫᱚ ᱡᱟᱫᱟ ᱚᱱᱟ ᱫᱚᱠᱟᱱ ᱜᱮ ᱦᱮᱱᱟᱜᱼᱟ, ᱱᱚᱣᱟ ᱱᱟᱠᱷᱟ ᱦᱚᱸ ᱚᱱᱟ ᱫᱚᱠᱟᱱ ᱜᱮ ᱦᱮᱱᱟᱜᱼᱟ ᱡᱟᱫᱟᱛᱚᱨ᱾ ᱪᱤᱠᱮᱱ ᱯᱚᱠᱚᱲᱟ ᱫᱚᱠᱟᱱ ᱜᱮ ᱡᱟᱫᱟ ᱦᱮᱱᱟᱜᱼᱟ ᱱᱚᱣᱟ ᱜᱟᱹᱞᱤ ᱨᱮᱫᱚ᱾ ᱱᱚᱰᱮ ᱪᱤᱠᱮᱱ ᱯᱚᱠᱚᱲᱟ ᱫᱚᱠᱟᱱ ᱦᱚᱸ᱾ ᱱᱚᱣᱟᱴᱟᱜ ᱜᱟᱹᱞᱤ ᱨᱮᱫᱚ ᱯᱩᱨᱟᱹ ᱜᱮ ᱵᱟᱱᱟᱨ ᱱᱟᱠᱷᱟ ᱜᱮ ᱚᱱᱟ ᱫᱚᱠᱟᱱ ᱜᱮ ᱦᱮᱱᱟᱜᱼᱟ᱾ ᱱᱚᱣᱟ ᱠᱚ ᱥᱚᱵ᱾ ᱟᱨ ᱱᱚᱰᱮ ᱠᱷᱚᱱ ᱢᱮᱞᱟ ᱴᱟᱺᱰᱤᱧ ᱩᱫᱩᱜ ᱟᱯᱮ ᱠᱟᱱᱟ᱾ ᱱᱚᱛᱮ ᱠᱷᱚᱱ ᱱᱚᱜᱼᱚᱭ, ᱱᱚᱛᱮ ᱠᱷᱚᱱ ᱯᱮ ᱧᱮᱞ ᱮᱫᱟ ᱱᱚᱜᱼᱚᱭ, ᱫᱷᱤᱨᱮ ᱫᱷᱤᱨᱮ ᱵᱷᱤᱲ ᱤᱫᱤᱜ ᱠᱟᱱᱟ ᱱᱤᱛ ᱫᱚ᱾ ᱫᱷᱤᱨᱮ ᱫᱷᱤᱨᱮ ᱠᱚ ᱵᱷᱤᱲᱚᱜ ᱠᱟᱱᱟ, ᱦᱚᱲ ᱠᱚ ᱦᱤᱡᱩᱜ ᱠᱟᱱᱟ ᱠᱚ᱾ ᱛᱮᱦᱮᱧ ᱫᱚ, ᱜᱟᱯᱟ ᱠᱷᱚᱱ ᱫᱚ ᱥᱟᱭᱮᱫ ᱟᱨ ᱛᱷᱚᱲᱤ ᱵᱷᱤᱲᱚᱜᱼᱟ ᱦᱟᱸᱜ᱾ ᱱᱚᱣᱟᱴᱟᱜ ᱜᱟᱹᱞᱤ ᱛᱮ ᱦᱚᱲ ᱱᱚᱛᱮ ᱵᱚᱞᱚᱜ ᱦᱩᱭᱩᱜ ᱠᱟᱱᱟ ᱵᱷᱤᱛᱨᱤ ᱥᱮᱫ, ᱟᱨ ᱱᱚᱛᱮ ᱵᱷᱤᱛᱨᱤ ᱥᱮᱫ ᱤᱧ ᱩᱫᱩᱜ ᱟᱯᱮ ᱠᱟᱱᱟ᱾ ᱱᱚᱜᱼᱚᱭ ᱱᱚᱣᱟᱴᱟᱜ ᱫᱚᱠᱟᱱ ᱠᱚ ᱡᱷᱤᱡ ᱠᱮᱫᱟ ᱱᱤᱛ ᱱᱤᱛ ᱜᱮ, ᱟᱨ ᱱᱚᱛᱮᱱᱟᱜ ᱫᱚᱠᱟᱱ ᱯᱮ ᱧᱮᱞ ᱮᱫᱟ ᱱᱚᱜᱼᱚᱭ᱾ ᱱᱚᱰᱮ ᱪᱚᱥᱢᱟ ᱫᱚᱠᱟᱱ ᱢᱮᱱᱟᱜᱼᱟ, ᱵᱮᱞᱴ ᱠᱚ ᱫᱚᱠᱟᱱ ᱢᱮᱱᱟᱜᱼᱟ, ᱟᱨ ᱱᱚᱣᱟᱴᱟᱜ ᱫᱚ ᱞᱮᱰᱤᱥ ᱫᱚᱠᱟᱱ ᱠᱟᱱᱟ᱾ ᱱᱚᱜᱼᱚᱭ ᱞᱮᱰᱤᱥᱟᱜ ᱥᱟᱢᱟᱱ ᱢᱮᱱᱟᱜᱼᱟ ᱱᱚᱣᱟ ᱨᱮᱫᱚ᱾ ᱱᱚᱰᱮ ᱫᱚ ᱵᱚᱞ ᱠᱚ ᱪᱟᱯᱟᱭᱮᱫ ᱠᱚᱣᱟ᱾ ᱟᱨ ᱱᱚᱰᱮ ᱫᱚ ᱱᱚᱜᱼᱚᱭ ᱨᱤᱝ ᱜᱤᱲᱜᱟᱹᱣᱟᱜ ᱠᱟᱱᱟ᱾ ᱱᱚᱜᱼᱚᱭ ᱯᱚᱭᱥᱟ ᱦᱮᱱᱟᱜᱼᱟ ᱱᱚᱣᱟ ᱨᱮᱫᱚ, ᱡᱟᱦᱟᱸᱭ ᱠᱚ ᱡᱩᱫᱤ ᱠᱚ ᱱᱚᱣᱟ ᱨᱮᱠᱚ ᱨᱤᱝ ᱜᱤᱲᱜᱟᱹᱣ ᱠᱟᱛᱮ ᱠᱚ ᱵᱚᱞᱚ ᱫᱟᱲᱮᱭᱟᱜᱼᱟ, ᱛᱚ ᱚᱱᱟ ᱯᱚᱭᱥᱟ ᱦᱩᱭᱩᱜ ᱛᱟᱠᱚᱣᱟ᱾ ᱟᱨ ᱱᱚᱜᱼᱚᱭ ᱱᱚᱛᱮᱱᱟᱜ ᱱᱟᱡᱟᱨᱟᱧ ᱩᱫᱩᱜ ᱟᱯᱮ ᱠᱟᱱᱟ᱾ ᱱᱚᱜᱼᱚᱭ ᱛᱮᱦᱮᱧ ᱱᱚᱣᱟ ᱞᱟᱹᱴᱩ ᱪᱟᱠᱷᱟ ᱜᱮ ᱵᱟᱝ ᱠᱚ ᱞᱟᱜᱟᱣ ᱠᱟᱫᱟ᱾ ᱱᱤᱛ ᱫᱚ ᱱᱚᱣᱟ ᱱᱟᱠᱷᱟ ᱛᱟᱵ ᱦᱩᱭᱱᱟ, ᱱᱚᱣᱟᱴᱟᱜ ᱴᱟᱺᱰᱤ ᱞᱮᱠᱷᱟ ᱨᱳᱰ ᱱᱚᱣᱟ ᱱᱟᱠᱷᱟ, ᱟᱨ ᱱᱚᱛᱮᱱᱟᱜ ᱵᱷᱤᱲ ᱵᱚᱱ ᱧᱮᱞᱟ᱾ ᱱᱚᱜᱼᱚᱭ ᱱᱚᱛᱮ ᱫᱚ ᱤᱱᱟᱹᱜ ᱠᱷᱟᱹᱞᱤ ᱜᱮᱭᱟ ᱱᱚᱛᱮ ᱫᱚ, ᱪᱮᱫᱟᱜ ᱥᱮ ᱫᱚᱠᱟᱱ ᱠᱚ ᱟᱹᱣᱨᱤ ᱠᱚ ᱞᱟᱜᱟᱣᱟ ᱱᱚᱛᱮ ᱫᱚ᱾ ᱱᱚᱜᱼᱚᱭ ᱫᱷᱤᱨᱮ ᱫᱷᱤᱨᱮ ᱠᱚ ᱞᱟᱜᱟᱣ ᱮᱫᱟ ᱦᱟᱸᱜ᱾ ᱱᱚᱜᱼᱚᱭ ᱱᱚᱣᱟᱴᱟᱜ ᱜᱟᱹᱞᱤ ᱨᱮᱢᱟ ᱯᱩᱨᱟᱹ ᱥᱟᱢᱟᱱ ᱛᱮᱜᱮ ᱠᱚ ᱯᱮᱨᱮᱡ ᱟᱠᱟᱫ, ᱞᱟᱜᱟᱣ ᱜᱮ ᱵᱟᱠᱚ ᱞᱟᱜᱟᱣ ᱟᱠᱟᱫᱟ᱾ ᱱᱚᱣᱟ ᱠᱚ ᱥᱚᱵ ᱠᱚ ᱞᱟᱜᱟᱣ ᱮᱫᱟ᱾ ᱱᱚᱣᱟᱴᱟᱜ ᱜᱟᱹᱞᱤ ᱨᱮ ᱛᱷᱚᱲᱟ ᱫᱚᱠᱟᱱ ᱠᱚ ᱞᱟᱜᱟᱣ ᱟᱠᱟᱫᱟ, ᱟᱨ ᱵᱟᱝᱠᱷᱟᱱ ᱦᱟᱱᱟᱴᱟᱜ ᱜᱟᱹᱞᱤ ᱦᱚᱸ ᱯᱩᱨᱟᱹ ᱵᱷᱤᱲ ᱜᱮᱭᱟ, ᱵᱟᱠᱚ ᱞᱟᱜᱟᱣ ᱟᱠᱟᱫᱟ ᱪᱮᱫ ᱜᱮ᱾ ᱱᱚᱜᱼᱚᱭ ᱱᱤᱭᱟᱹ ᱠᱚ ᱫᱚᱠᱟᱱ ᱠᱚ ᱛᱚᱞ ᱮᱫᱟ ᱱᱚᱜᱼᱚᱭ᱾ ᱩᱱᱠᱩ ᱫᱚ ᱥᱮ ᱜᱟᱯᱟ ᱠᱷᱚᱱ ᱠᱚ ᱡᱷᱤᱡᱟ᱾ ᱡᱟᱛᱮ ᱚᱱᱟᱴᱟᱜ ᱜᱟᱹᱞᱤ ᱨᱮᱫᱚ ᱯᱩᱨᱟᱹ ᱠᱚ ᱫᱚᱦᱚ ᱯᱮᱨᱮᱡ ᱠᱟᱫᱟ, ᱚᱱᱟᱴᱟᱜ ᱜᱟᱹᱞᱤ ᱫᱚ ᱪᱟᱞᱟᱣ ᱜᱮ ᱵᱟᱝ ᱡᱩᱛᱩᱜᱼᱟ᱾ ᱛᱚ ᱱᱚᱣᱟᱴᱟᱜ ᱜᱟᱹᱞᱤ ᱛᱮ ᱪᱟᱞᱟᱜ ᱦᱩᱭᱩᱜ ᱠᱟᱱᱟ ᱡᱟᱛᱮ᱾ ᱱᱚᱝᱠᱟ ᱫᱚᱠᱚ ᱛᱚᱞ ᱮᱫᱟ ᱱᱩᱠᱩ, ᱟᱨ ᱱᱚᱝᱠᱟ ᱛᱮᱜᱮ ᱛᱟᱵᱚᱜ ᱦᱩᱭᱩᱜ ᱠᱟᱱᱟ᱾ ᱱᱚᱣᱟ ᱠᱚ ᱜᱟᱹᱞᱤ ᱫᱚ ᱟᱹᱣᱨᱤ ᱠᱚ ᱤᱭᱟᱹᱭᱟ, ᱱᱚᱣᱟ ᱨᱮᱦᱚᱸ ᱥᱟᱢᱟᱱ ᱠᱚ ᱫᱚᱦᱚ ᱠᱟᱫᱟ ᱠᱷᱟᱹᱞᱤ᱾ ᱱᱚᱣᱟ ᱠᱚ ᱥᱚᱵ ᱠᱚ ᱫᱚᱦᱚ ᱨᱮᱰᱤᱭᱟ ᱜᱟᱯᱟ ᱛᱮᱫᱚ᱾ ᱟᱨ ᱱᱚᱰᱮ ᱱᱩᱭᱟᱜ ᱧᱩᱛᱩᱢ ᱛᱮᱜᱮ ᱱᱚᱣᱟ ᱢᱮᱞᱟ ᱫᱚ ᱞᱟᱜᱟᱜ ᱛᱟᱦᱮᱸᱫ᱾ ᱟᱨ ᱱᱚᱰᱮ ᱠᱚ ᱫᱚᱦᱚ ᱠᱟᱫᱮᱭᱟ, ᱱᱩᱭ ᱯᱮ ᱧᱮᱞᱮ ᱠᱟᱱᱟ, ᱚᱸᱰᱮ ᱢᱩᱨᱛᱤ ᱠᱚ ᱵᱮᱱᱟᱣ ᱟᱠᱟᱫ ᱛᱟᱭᱟ᱾ ᱱᱩᱭᱟᱜ ᱧᱩᱛᱩᱢ ᱛᱮᱜᱮ ᱢᱮᱞᱟ ᱫᱚ ᱞᱟᱜᱟᱜ ᱛᱟᱦᱮᱸᱫ᱾ ᱟᱨ ᱱᱚᱛᱮ ᱱᱚᱣᱟ ᱱᱟᱠᱷᱟ ᱦᱚᱸ ᱱᱚᱜᱼᱚᱭ ᱫᱚᱠᱟᱱ ᱠᱚ ᱞᱟᱜᱟᱣ ᱮᱫᱟ, ᱱᱚᱛᱮ ᱟᱹᱣᱨᱤ ᱠᱚ ᱞᱟᱜᱟᱣᱟ᱾ ᱱᱚᱣᱟ ᱠᱚ ᱫᱚᱠᱟᱱ ᱱᱚᱜᱼᱚᱭ ᱡᱷᱤᱡ ᱜᱮ ᱵᱟᱠᱚ ᱡᱷᱤᱡ ᱠᱮᱫᱟ᱾ ᱱᱚᱣᱟ ᱱᱟᱠᱷᱟ ᱨᱮᱭᱟᱜ ᱫᱚᱠᱟᱱ ᱫᱚ, ᱦᱟᱱᱟ ᱱᱟᱠᱷᱟ ᱴᱟᱺᱰᱤ ᱨᱮᱭᱟᱜ ᱫᱚᱠᱟᱱ ᱫᱚ ᱛᱟ ᱴᱷᱤᱠ ᱜᱮ ᱥᱚᱵ ᱠᱚ ᱡᱷᱤᱡ ᱪᱟᱵᱟᱣ ᱟᱠᱟᱫ ᱜᱮᱭᱟ, ᱱᱚᱣᱟ ᱱᱟᱠᱷᱟ ᱨᱮᱭᱟᱜ ᱜᱮ ᱠᱷᱟᱹᱞᱤ ᱵᱟᱠᱚ ᱡᱷᱤᱡ ᱠᱮᱫᱟ᱾ ᱟᱨ ᱱᱚᱛᱮ ᱱᱚᱜᱼᱚᱭ, ᱱᱚᱛᱮ ᱦᱚᱸ ᱠᱷᱟᱡᱟ ᱫᱚᱠᱟᱱ ᱱᱚᱜᱼᱚ ᱱᱚᱛᱮ᱾ ᱟᱨ ᱱᱚᱣᱟᱴᱟᱜ ᱨᱳᱰ ᱥᱟᱭᱤᱰ ᱥᱮᱫ ᱫᱚ ᱠᱷᱟᱹᱞᱤ ᱱᱚᱣᱟᱴᱟᱜ ᱨᱳᱰ ᱥᱮᱫ ᱪᱟᱞᱟᱜ ᱦᱩᱭᱩᱜ ᱠᱟᱱᱟ᱾ ᱱᱚᱛᱮ ᱥᱚᱵ ᱞᱮᱴ ᱜᱮᱭᱟ᱾ ᱱᱚᱜᱼᱚ ᱱᱚᱸᱰᱮ ᱢᱤᱫᱴᱮᱡ ᱪᱩᱞᱦᱟᱹ ᱠᱚ ᱵᱮᱱᱟᱣ ᱮᱫᱟ ᱱᱚᱣᱟ ᱦᱚᱸ᱾ ᱱᱚᱣᱟᱴᱟᱜ ᱨᱳᱰ ᱨᱮᱭᱟᱜ ᱫᱚᱠᱟᱱ ᱧᱮᱞ ᱯᱮ, ᱱᱚᱣᱟᱴᱟᱜ ᱨᱮ, ᱱᱚᱣᱟ ᱫᱚ ᱠᱷᱟᱹᱞᱤ ᱠᱷᱟᱡᱟ ᱫᱚᱠᱟᱱ ᱜᱮ ᱦᱮᱱᱟᱜᱼᱟ, ᱵᱟᱱᱟᱨ ᱥᱟᱭᱤᱰ ᱛᱮ ᱠᱷᱟᱡᱟ ᱫᱚᱠᱟᱱ ᱜᱮ ᱦᱮᱱᱟᱜᱼᱟ᱾ ᱥᱚᱵ ᱱᱚᱣᱟ ᱥᱟᱭᱤᱰ ᱦᱚᱸ ᱠᱷᱟᱡᱟ ᱫᱚᱠᱟᱱ ᱜᱮ ᱦᱮᱱᱟᱜᱼᱟ, ᱟᱨ ᱱᱚᱣᱟ ᱥᱟᱭᱤᱰ ᱛᱮᱦᱚᱸ ᱠᱷᱟᱡᱟ ᱫᱚᱠᱟᱱ ᱜᱮ ᱦᱮᱱᱟᱜᱼᱟ᱾ ᱱᱚᱜᱼᱚᱭ ᱥᱚᱵ᱾ ᱱᱤᱛ ᱫᱚ ᱚᱱᱟ ᱥᱟᱭᱤᱰ ᱯᱷᱮᱨ ᱪᱟᱞᱟᱜ ᱦᱩᱭᱩᱜ ᱠᱟᱱᱟ, ᱚᱱᱟ ᱪᱚᱠ ᱴᱷᱮᱡ ᱜᱮ ᱪᱟᱞᱟᱜ ᱦᱩᱭᱩᱜ ᱠᱟᱱᱟ, ᱪᱚᱠ ᱴᱷᱮᱡ ᱜᱮ ᱪᱟᱞᱟᱜ ᱦᱩᱭᱩᱜᱼᱟ ᱱᱚᱝᱠᱟᱛᱮ ᱫᱟᱬᱟ ᱫᱟᱬᱟ ᱛᱮ᱾ ᱟᱨ ᱢᱤᱫ ᱜᱷᱟᱹᱲᱤ ᱵᱟᱫ ᱵᱚᱱ ᱧᱮᱞᱟ ᱦᱟᱸᱜ ᱛᱤᱱᱟᱹᱜ ᱵᱷᱤᱲᱚᱜ ᱠᱟᱱᱟ ᱦᱟᱸᱜ, ᱧᱩᱦᱩᱢ ᱧᱩᱦᱩᱢ ᱧᱚᱜ᱾ ᱱᱤᱛ ᱫᱚ ᱤᱱᱟᱹᱜ ᱜᱮ ᱵᱷᱤᱰᱤᱭᱳᱧ ᱵᱮᱱᱟᱣ ᱮᱫᱟ, ᱧᱩᱦᱩᱢ ᱧᱩᱦᱩᱢ ᱧᱚᱜ ᱜᱮ, ᱩᱥᱠᱮ ᱵᱟᱫ ᱤᱧ ᱵᱮᱱᱟᱣᱟ ᱦᱟᱸᱜ᱾